ᱟᱹᱨᱥᱤ ᱟᱦᱞᱟ ᱤᱭᱩᱴᱩᱵᱽ ᱪᱮᱱᱮᱞ ᱨᱮ ᱥᱟᱱᱟᱢ ᱠᱚ ᱥᱟᱹᱜᱩᱱ ᱡᱚᱦᱟᱨ᱾ ᱥᱟᱛᱟᱢ ᱫᱚᱵᱚᱱ ᱜᱟᱯᱟᱞᱢᱟᱨᱟᱜᱼᱟ ᱟᱵᱚᱣᱟᱜ ᱥᱟᱶᱛᱟ ᱨᱮ ᱡᱟᱦᱟᱸ ᱱᱮᱠ ᱯᱚᱱ ᱴᱟᱠᱟ ᱵᱚᱱ ᱢᱮᱛᱟᱜᱼᱟ, ᱚᱱᱟ ᱱᱮᱠ ᱯᱚᱱ ᱴᱟᱠᱟ ᱯᱚᱱᱚᱛ ᱨᱮᱭᱟᱜ ᱩᱛᱨᱤ ᱪᱷᱳᱴᱟ ᱱᱟᱜᱽᱯᱩᱨ ᱯᱨᱟᱢᱚᱱᱰᱚᱞ ᱨᱮᱫᱚ ᱟᱞᱮ ᱟᱹᱰᱤ ᱢᱚᱡᱽ, ᱟᱹᱰᱤ ᱱᱟᱯᱟᱭ ᱱᱮᱠ ᱯᱚᱱ ᱴᱟᱠᱟ ᱞᱮ ᱮᱯᱮᱢᱚᱜᱼᱟ᱾ ᱢᱮᱱᱠᱷᱟᱱ ᱱᱮᱠ ᱯᱚᱱ ᱴᱟᱠᱟ ᱫᱚ ᱡᱮ ᱦᱤᱞᱳᱜ ᱦᱟᱸᱜ ᱡᱟᱶᱟᱭ ᱚᱲᱟᱜ ᱠᱚ ᱦᱤᱡᱩᱜᱼᱟ, ᱠᱩᱲᱤ ᱯᱟᱦᱴᱟ ᱨᱮᱱ ᱡᱚᱢ ᱧᱩ ᱥᱮ ᱡᱟᱶᱟᱭ ᱦᱚᱨᱚᱜ ᱦᱚᱸᱵᱚᱱ ᱢᱮᱱᱟ, ᱥᱮ ᱡᱟᱶᱟᱭ ᱫᱷᱩᱛᱤ ᱦᱚᱸᱵᱚᱱ ᱢᱮᱱᱟ, ᱤᱱᱟᱹ ᱦᱤᱞᱳᱜ ᱜᱮ ᱱᱮᱠ ᱯᱚᱱ ᱴᱟᱠᱟ ᱫᱚ ᱦᱟᱸᱜ ᱠᱚᱲᱟ ᱚᱲᱟᱜ ᱠᱷᱚᱡ ᱠᱩᱲᱤ ᱚᱲᱟᱜ ᱛᱮᱠᱚ ᱤᱫᱤᱭᱟ᱾ ᱱᱮᱠ ᱯᱚᱱ ᱴᱟᱠᱟ ᱟᱹᱰᱤ ᱢᱚᱡᱽ ᱢᱮᱱᱟᱜᱼᱟ, ᱡᱟᱦᱟᱸ ᱫᱚ ᱟᱵᱚᱣᱟᱜ ᱥᱟᱶᱛᱟ ᱨᱮ ᱡᱟᱦᱟᱸ ᱱᱮᱠ ᱯᱚᱱ ᱟᱞᱮ ᱩᱛᱨᱤ ᱪᱷᱳᱴᱟ ᱱᱟᱜᱽᱯᱩᱨ ᱯᱨᱚᱢᱚᱱᱰᱚᱞᱟᱜ ᱞᱮᱠᱟ ᱛᱮᱫᱚ ᱡᱟᱦᱟᱸ ᱵᱟᱵᱟ ᱨᱮᱭᱟᱜ ᱵᱚᱱ ᱢᱮᱱᱟ ᱥᱮ ᱯᱚᱱ ᱴᱟᱠᱟ ᱫᱚ 5 ᱴᱟᱠᱟ ᱜᱮ ᱢᱮᱱᱟᱜᱼᱟ᱾ ᱟᱨ 5 ᱴᱟᱠᱟ ᱦᱚᱸ ᱯᱮ ᱦᱟᱹᱴᱤᱧ ᱨᱮᱠᱚ ᱦᱟᱹᱴᱤᱧ ᱟᱠᱟᱫᱼᱟ᱾ 2 ᱴᱟᱠᱟ ᱫᱚ ᱡᱟᱦᱟᱸ ᱵᱩᱞᱩᱝ ᱥᱩᱱᱩᱢ ᱥᱮ ᱵᱩᱞᱩ ᱛᱩᱱᱩᱢ ᱵᱷᱮᱱᱛᱟ ᱛᱮᱠᱚ ᱢᱮᱱᱟ, ᱟᱨ 2 ᱴᱟᱠᱟ ᱫᱚ ᱥᱟᱹᱲᱤᱢ ᱛᱮᱱ, ᱟᱨ 1 ᱴᱟᱠᱟ ᱫᱚ ᱚᱱᱟ ᱫᱚ ᱦᱟᱸᱜ ᱤᱱᱟᱹ ᱦᱤᱞᱳᱜ ᱠᱚ ᱤᱠᱟᱹ ᱦᱚᱴᱚ ᱠᱟᱜᱼᱟ᱾ ᱚᱱᱟ ᱫᱚ ᱡᱮ ᱦᱤᱞᱳᱜ ᱵᱟᱹᱨᱭᱟᱹᱛ ᱠᱚ ᱪᱟᱞᱟᱜᱼᱟ, ᱵᱟᱹᱨᱭᱟᱹᱛ ᱠᱷᱚᱡ ᱨᱩᱣᱟᱹᱲ ᱦᱤᱞᱳᱜ, ᱢᱮᱱᱫᱚ ᱵᱤᱫᱟᱹᱭ ᱜᱷᱚᱲᱤ, ᱢᱟᱛᱠᱚᱢ ᱵᱩᱴᱟᱹ ᱨᱮ ᱦᱟᱸᱜ ᱚᱱᱟ ᱫᱚ ᱥᱮ 8 ᱟᱱᱟ ᱠᱟᱛᱮ ᱠᱤᱱ ᱦᱟᱹᱴᱤᱧ ᱡᱚᱱᱚᱜᱼᱟ ᱵᱟᱱᱟᱨ ᱢᱟᱹᱡᱷᱤ ᱠᱤᱱ᱾ ᱢᱮᱱᱫᱚ 2 ᱴᱟᱠᱟ ᱟᱨ 2 ᱴᱟᱠᱟ ᱟᱨ 1 ᱴᱟᱠᱟ, 5 ᱴᱟᱠᱟ ᱫᱚ ᱦᱩᱭᱱᱟ ᱯᱚᱱ ᱴᱟᱠᱟ᱾ ᱤᱱᱠᱟᱜᱮ ᱟᱵᱚᱣᱟᱜ ᱥᱟᱶᱛᱟ ᱨᱮᱫᱚ᱾ ᱟᱨ ᱚᱱᱟ ᱯᱚᱨᱮ ᱫᱚ ᱦᱩᱭᱩᱜ ᱠᱟᱱᱟ ᱡᱷᱟᱱᱴᱤ ᱨᱮᱭᱟᱜ ᱠᱟᱛᱷᱟ᱾ ᱡᱷᱟᱱᱴᱤ ᱨᱮᱭᱟᱜ ᱠᱟᱛᱷᱟ ᱫᱚ ᱦᱩᱭᱩᱜᱼᱟ, ᱡᱟᱦᱟᱸ ᱫᱚ ᱟᱭᱳ ᱨᱮᱭᱟᱜ, ᱢᱮᱱᱫᱚ ᱢᱤᱫ ᱥᱟᱹᱲᱤᱭᱮ ᱧᱟᱢᱟᱭ, ᱩᱱᱤ ᱦᱚᱸ ᱱᱟᱯᱟᱭ ᱧᱚᱜ ᱥᱟᱹᱲᱤ, ᱟᱨ ᱢᱟᱢᱟ ᱟᱭᱳ ᱟᱨ ᱴᱷᱟᱹᱠᱩᱨ ᱟᱭᱳ, ᱱᱩᱠᱤᱱ ᱦᱚᱸ ᱢᱤᱢᱤᱫ ᱜᱚᱴᱮᱡ ᱥᱟᱹᱲᱤ ᱠᱤᱱ ᱧᱟᱢᱟ᱾ ᱚᱱᱟ ᱜᱮᱵᱚᱱ ᱢᱮᱛᱟᱜᱼᱟ ᱡᱟᱹᱱᱩᱢ ᱡᱷᱟᱱᱴᱤ, ᱵᱮᱸᱜᱟᱲ ᱡᱷᱟᱱᱴᱤ ᱠᱚᱫᱚ᱾ ᱟᱵᱚᱣᱟᱜ ᱥᱟᱶᱛᱟ ᱨᱮ ᱜᱟᱞᱢᱟᱨᱟᱣ ᱦᱩᱭᱩᱜᱼᱟ, ᱡᱟᱦᱟᱸ ᱫᱚ ᱡᱟᱦᱟᱸᱭ ᱠᱚᱫᱚ ᱠᱚ ᱢᱮᱱᱟ ᱟᱞᱮ ᱫᱚ ᱯᱚᱭᱥᱟ ᱛᱮᱞᱮ ᱦᱟᱛᱟᱣᱟ, ᱟᱨ ᱡᱟᱦᱟᱸᱭ ᱠᱚᱫᱚ ᱠᱚ ᱢᱮᱱᱟ ᱟᱞᱮ ᱫᱚ ᱫᱟᱹᱣᱲᱟᱹ ᱛᱮᱞᱮ ᱦᱟᱛᱟᱣᱟ᱾ ᱡᱩᱫᱤ ᱫᱟᱹᱣᱲᱟᱹ ᱛᱮᱠᱚ ᱤᱫᱤᱭᱟ, ᱢᱮᱱᱠᱷᱟᱡ ᱫᱚ ᱚᱱᱟ ᱫᱚ ᱡᱮᱞᱮᱠᱟ ᱢᱟᱢᱟ ᱟᱭᱳ, ᱴᱷᱟᱹᱠᱩᱨ ᱟᱭᱳ ᱟᱨ ᱟᱭᱳ ᱨᱮᱭᱟᱜ ᱞᱩᱜᱽᱲᱤᱡ ᱠᱟᱱᱟ, ᱚᱱᱟ ᱞᱩᱜᱽᱲᱤᱡ ᱠᱚ ᱠᱤᱨᱤᱧᱟ ᱟᱨ ᱫᱟᱹᱣᱲᱟᱹ ᱨᱮᱠᱚ ᱥᱟᱡᱟᱣ ᱚᱠᱛᱚ ᱨᱮᱠᱚ ᱥᱟᱢᱵᱟᱣᱟ᱾ ᱤᱱᱟᱹ ᱛᱟᱭᱚᱢ ᱡᱟᱦᱟᱸ ᱫᱟᱜ ᱫᱩᱞ ᱟᱹᱱᱤᱡ ᱥᱮ ᱫᱷᱟᱹᱭ ᱟᱭᱳ ᱵᱚᱱ ᱢᱮᱛᱟᱭᱟ, ᱩᱱᱤ ᱫᱷᱟᱹᱭ ᱟᱭᱳ ᱧᱩᱛᱩᱢ ᱛᱮ ᱢᱤᱫᱴᱮᱱ ᱥᱟᱹᱲᱤ ᱛᱟᱦᱮᱱᱟ, ᱚᱱᱟ ᱦᱚᱸᱠᱚ ᱥᱟᱢᱵᱟᱣ ᱛᱚᱨᱟᱭᱟ, ᱤᱫᱤ ᱛᱚᱨᱟᱭᱟ᱾ ᱚᱱᱟ ᱛᱚ ᱥᱟᱹᱲᱤ ᱦᱩᱭᱱᱟ᱾ ᱤᱱᱟᱹ ᱛᱟᱭᱚᱢ ᱠᱚ ᱢᱮᱱᱟ ᱵᱟᱨᱮᱛ ᱮᱴᱟᱜ, ᱡᱟᱦᱟᱸ ᱫᱟᱫᱟ ᱨᱮᱭᱟᱜ ᱫᱚ ᱢᱤᱫᱴᱟᱝ ᱰᱟᱝᱨᱟ ᱞᱟᱜᱟᱜᱼᱟ, ᱟᱨ ᱵᱟᱝᱠᱷᱟᱱ ᱫᱚ ᱴᱤᱠᱞᱟ ᱰᱟᱝᱨᱟ ᱠᱚ ᱢᱮᱱᱟ᱾ ᱴᱤᱠᱞᱟ ᱰᱟᱝᱨᱟ ᱫᱚ 1 ᱴᱟᱠᱟ ᱯᱩᱭᱥᱟ ᱮᱢ ᱞᱮᱠᱷᱟᱡ ᱜᱮ ᱯᱟᱨᱚᱢᱟ, ᱟᱨ ᱵᱟᱝᱠᱷᱟᱱ ᱫᱚ ᱚᱱᱟ ᱠᱟᱛᱷᱟ ᱫᱚᱠᱚ ᱨᱚᱲ ᱫᱚᱦᱚ ᱦᱚᱴᱚ ᱠᱟᱜᱼᱟ ᱟᱨ ᱠᱚ ᱢᱮᱱᱟ, "ᱟᱞᱮ ᱫᱚ ᱞᱟᱲ ᱡᱚᱲᱟ ᱜᱮ ᱪᱟᱹᱦᱤ᱾" ᱢᱮᱱᱠᱷᱟᱡ ᱡᱟᱶᱟᱭ ᱯᱟᱦᱴᱟ ᱨᱮᱱ ᱠᱚ ᱢᱮᱱᱟ ᱡᱮ ᱵᱩᱨᱩ ᱛᱮᱠᱚ ᱨᱟᱠᱟᱵᱚᱜ ᱠᱟᱱᱟ, ᱛᱤᱱ ᱤᱱᱤᱡ ᱠᱚ ᱟᱬᱜᱚᱱᱟ, ᱛᱤᱱ ᱤᱱᱤᱡ ᱠᱚ ᱯᱷᱮᱰᱚᱜᱼᱟ᱾ ᱡᱚᱠᱷᱚᱱ ᱠᱚ ᱯᱷᱮᱰᱚᱜ ᱞᱮᱱᱠᱷᱟᱱ ᱜᱮ ᱚᱱᱟ ᱫᱚ ᱦᱩᱭᱩᱜᱼᱟ᱾ ᱟᱫᱚ ᱚᱱᱟ ᱫᱚ ᱠᱟᱛᱷᱟ ᱫᱚᱠᱚ ᱨᱚᱲ ᱫᱚᱦᱚ ᱠᱟᱜᱼᱟ᱾ ᱤᱱᱠᱟᱹᱜᱮ ᱚᱱᱟ ᱯᱚᱨᱮ ᱫᱚ ᱪᱟᱹᱰᱤ ᱧᱩᱛᱩᱢ ᱛᱮ, ᱡᱟᱦᱟᱸ ᱴᱷᱟᱹᱠᱩᱨ ᱵᱟᱦᱟᱜ ᱧᱩᱛᱩᱢ ᱛᱮ ᱢᱤᱫᱴᱮᱡ ᱪᱟᱹᱰᱤ ᱢᱮᱨᱚᱢ ᱞᱟᱜᱟᱜᱼᱟ, ᱚᱱᱟ ᱦᱚᱸ ᱵᱚᱫᱟ ᱜᱮ᱾ ᱟᱨ ᱡᱟᱦᱟᱸ ᱟᱛᱳ ᱠᱚᱨᱮ ᱫᱚ ᱡᱟᱦᱟᱸ ᱵᱚᱱ ᱪᱟᱞᱟᱜ ᱠᱟᱱᱟ ᱵᱟᱹᱨᱭᱟᱹᱛ, ᱟᱨ ᱵᱟᱹᱨᱭᱟᱹᱛ ᱨᱮᱵᱚᱱ ᱧᱮᱞᱮᱫ ᱠᱚᱣᱟ ᱡᱟᱦᱟᱸ ᱡᱟᱶᱟᱭ ᱛᱮᱨᱮ ᱦᱩᱭᱩᱜᱼᱟ, ᱟᱫᱚ ᱚᱱᱟ ᱴᱷᱮᱡ ᱫᱚ ᱡᱟᱦᱟᱸ ᱜᱚᱜᱚ ᱦᱚᱲ ᱠᱚᱠᱚ ᱦᱟᱛᱟᱣᱟ ᱛᱮᱨᱮ ᱪᱟᱣᱞᱮ, ᱚᱱᱟ ᱫᱚ 13 ᱯᱟᱹᱭᱞᱟᱹ, 10 ᱯᱟᱹᱭᱞᱟᱹ ᱛᱟᱦᱮᱱᱟ, ᱢᱮᱱᱫᱚ 10 ᱯᱟᱹᱭᱞᱟᱹ ᱛᱟᱦᱮᱱᱟ ᱪᱟᱣᱞᱮ, ᱢᱮᱱᱠᱷᱟᱱ ᱯᱮ ᱯᱟᱹᱭᱞᱟᱹ ᱛᱟᱦᱮᱱᱟ ᱠᱷᱟᱡᱟᱲᱤ᱾ ᱛᱮᱨᱮ ᱪᱟᱣᱞᱮ ᱫᱚ 13 ᱯᱟᱹᱭᱞᱟᱹ ᱢᱮᱱᱛᱮ ᱞᱮᱠᱷᱟᱜᱼᱟ᱾ ᱟᱨ ᱟᱵᱚᱣᱟᱜ ᱥᱟᱶᱛᱟ ᱨᱮ ᱚᱱᱮ ᱚᱱᱠᱟ ᱡᱟᱦᱟᱸ ᱫᱚ ᱠᱷᱟᱥ ᱠᱟᱛᱮ ᱱᱮᱠ ᱯᱚᱱ ᱴᱟᱠᱟ ᱫᱚ ᱱᱤᱱᱟᱹᱜ ᱜᱮ ᱦᱩᱭᱩᱜ ᱠᱟᱱᱟ᱾ ᱟᱨ ᱯᱟᱞᱮᱱ ᱱᱚᱣᱟ ᱮᱯᱤᱥᱳᱰ ᱨᱮ ᱡᱟᱦᱟᱸ ᱠᱚᱨᱮᱧ ᱦᱩᱲᱟᱹᱜ ᱟᱠᱟᱜᱼᱟ ᱥᱮ ᱵᱟᱹᱧ ᱨᱚᱲ ᱛᱤᱭᱳᱜ ᱟᱠᱟᱜᱼᱟ, ᱢᱮᱱᱠᱷᱟᱱ ᱟᱯᱮ ᱠᱚᱢᱮᱱᱴ ᱵᱚᱠᱥ ᱨᱮᱯᱮ ᱞᱟᱹᱭ᱾ ᱛᱚᱵᱮ ᱛᱤᱱᱟᱹᱜ ᱱᱟᱯᱟᱭ, ᱛᱤᱱᱟᱹᱜ ᱢᱚᱡᱟ ᱟᱵᱚᱣᱟᱜ ᱥᱟᱶᱛᱟ ᱨᱮ ᱡᱮᱢᱚᱱ ᱱᱮᱠ ᱯᱚᱱ ᱴᱟᱠᱟ ᱮᱢ ᱪᱟᱞ ᱦᱩᱭᱩᱜ ᱠᱟᱱᱟ, ᱟᱨ ᱚᱱᱟ ᱦᱚᱸ ᱠᱚᱲᱟ ᱯᱟᱦᱴᱟ ᱠᱷᱚᱱ ᱠᱩᱲᱤ ᱯᱟᱦᱴᱟ ᱵᱚᱱ ᱮᱢᱟ ᱟᱠᱚ ᱠᱟᱱᱟ᱾ ᱢᱟ ᱮᱱᱠᱷᱟᱱ ᱟᱨᱥᱤ ᱟᱦᱞᱟ ᱤᱭᱩᱴᱩᱵᱽ ᱪᱮᱱᱮᱞ ᱨᱮ ᱦᱟᱹᱵᱤᱡ ᱡᱟᱦᱟᱸᱭ ᱠᱚ ᱱᱟᱣᱟ ᱜᱮᱯᱮ ᱧᱮᱞᱮᱜᱼᱟ ᱟᱨ ᱵᱟᱯᱮ ᱥᱟᱵᱥᱠᱨᱟᱭᱤᱵ ᱠᱟᱜᱼᱟ, ᱥᱟᱵᱥᱠᱨᱟᱭᱤᱵ ᱠᱟᱛᱟᱵᱚᱱ ᱯᱮ᱾ ᱢᱟ ᱮᱱᱠᱷᱟᱱ ᱤᱱᱠᱟᱹ ᱜᱮ ᱟᱨᱦᱚᱸ ᱫᱚᱦᱲᱟ ᱮᱯᱤᱥᱳᱰ ᱨᱮᱵᱚᱱ ᱧᱟᱯᱟᱢᱟ᱾ ᱡᱚᱦᱟᱨ᱾